ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱱᱚᱜᱼᱚᱭ ᱛᱮᱦᱮᱧ ᱫᱚ ᱯᱟᱹᱠᱩᱲ ᱨᱮᱞᱣᱮ ᱥᱴᱮᱥᱚᱱ ᱨᱮᱭᱟᱜ ᱱᱚᱣᱟ ᱨᱟᱪᱟ ᱨᱮ ᱢᱮᱱᱟᱜ ᱞᱤᱧᱟ, ᱱᱩᱭ ᱢᱟᱱᱚᱛᱟᱱ ᱢᱚᱦᱟᱥᱚᱭ ᱯᱨᱚᱯᱷᱮᱥᱚᱨ ᱫᱟ᱾ ᱟᱫᱚ ᱢᱟ ᱥᱮᱫ ᱫᱟ, ᱟᱢ ᱞᱟᱹᱭ ᱠᱚᱢᱮ, ᱟᱞᱟᱝ ᱚᱠᱟ ᱞᱟᱝ ᱪᱟᱞᱟᱜ ᱠᱟᱱᱟ? ᱡᱚᱦᱟᱨ᱾ ᱟᱨ ᱱᱤᱛᱚᱜ ᱫᱚ ᱯᱟᱹᱠᱩᱲ ᱥᱴᱮᱥᱚᱱ ᱨᱮ ᱢᱮᱱᱟᱜ ᱞᱤᱧᱟ᱾ ᱟᱨ ᱱᱤᱛᱚᱜ ᱫᱚ ᱢᱟᱞᱫᱟ ᱤᱱᱴᱟᱨᱥᱤᱴᱤ ᱜᱟᱹᱰᱤ ᱦᱤᱡᱩᱜ ᱠᱟᱱᱟ ᱦᱟᱸᱜ, ᱚᱱᱟ ᱨᱮ ᱫᱮᱡ ᱠᱟᱛᱮ ᱱᱤᱭᱩ ᱯᱷᱟᱨᱟᱠᱠᱟ ᱞᱤᱧ ᱪᱟᱞᱟᱜᱼᱟ᱾ ᱟᱨ ᱱᱤᱭᱩ ᱯᱷᱟᱨᱟᱠᱠᱟ ᱨᱮᱫᱚ ᱛᱮᱦᱮᱧ 12 ᱵᱟᱡᱮ ᱧᱤᱫᱟᱹ ᱞᱮᱠᱟ ᱩᱫᱟᱞᱜᱩᱲᱤ ᱞᱟᱹᱜᱤᱫ ᱞᱤᱧ ᱪᱟᱞᱟᱜᱼᱟ᱾ ᱟᱨ ᱩᱫᱟᱞᱜᱩᱲᱤ ᱠᱷᱚᱱ ᱟᱨᱦᱚᱸ 5 ᱠᱤᱞᱳᱢᱤᱴᱟᱨ ᱚᱸᱰᱮ ᱠᱷᱚᱱ ᱪᱟᱞᱟᱜ ᱦᱩᱭᱩᱜᱼᱟ ᱥᱤᱝᱜᱟᱸᱣ, ᱢᱤᱫᱴᱮᱱ ᱟᱥᱟᱢ ᱨᱮᱭᱟᱜ ᱱᱚᱣᱟ ᱡᱟᱭᱜᱟ ᱠᱟᱱᱟ᱾ ᱚᱸᱰᱮ ᱜᱮ ᱟᱥᱟᱢ ᱥᱟᱦᱤᱛᱛᱚ ᱥᱚᱵᱷᱟ ᱨᱮᱭᱟᱜ ᱢᱤᱫᱴᱮᱱ ᱫᱩᱯᱲᱩᱵ ᱫᱚᱦᱚ ᱟᱠᱟᱱᱟ᱾ ᱚᱱᱟ ᱫᱩᱯᱲᱩᱵ ᱨᱮ ᱥᱮᱞᱮᱫᱚᱜ ᱞᱟᱹᱜᱤᱫ ᱟᱹᱞᱤᱧ ᱞᱤᱧ ᱢᱚᱦᱰᱟᱣ ᱟᱠᱟᱱᱟ᱾ ᱛᱚᱵᱮ ᱵᱷᱤᱰᱤᱭᱳ ᱨᱮ ᱛᱟᱦᱮᱱ ᱛᱟᱵᱚᱱ ᱯᱮ, ᱟᱨᱦᱚᱸ ᱞᱟᱦᱟ ᱥᱮᱫ ᱧᱮᱞ ᱟᱹᱪᱩ ᱨᱮᱭᱟᱜ ᱤᱧ ᱠᱩᱨᱩᱢᱩᱴᱩᱭᱟ, ᱟᱨ ᱟᱹᱞᱤᱧ ᱚᱠᱟ ᱠᱚᱨᱮ ᱪᱮᱫ ᱞᱮᱠᱟ ᱞᱤᱧ ᱪᱟᱞᱟᱜ ᱠᱟᱱᱟ, ᱚᱱᱟ ᱠᱚ ᱥᱟᱱᱟᱢ ᱩᱫᱩᱜ ᱟᱯᱮᱭᱟ᱾ ᱱᱚᱜᱼᱚᱭ ᱱᱤᱛᱚᱜ ᱫᱚ ᱱᱤᱭᱩ ᱯᱷᱟᱨᱟᱠᱠᱟ ᱞᱤᱧ ᱛᱤᱭᱳᱜ ᱮᱫᱟ, ᱟᱫᱚ ᱱᱤᱛᱚᱜ ᱫᱚᱞᱤᱧ ᱯᱷᱮᱰᱚᱜᱼᱟ ᱦᱟᱸᱜ᱾ ᱵᱤᱨᱭᱟᱱᱤ, ᱜᱚᱨᱚᱢ ᱜᱚᱨᱚᱢ ᱠᱷᱟᱱᱟ, ᱠᱷᱟᱱᱟ, ᱵᱤᱨᱭᱟᱱᱤ, ᱵᱤᱨᱭᱟᱱᱤ᱾ ᱥᱴᱮᱥᱚᱱ ᱞᱮ ᱛᱤᱭᱳᱜ ᱠᱟᱫᱟ᱾ ᱟᱫᱚ ᱱᱚᱜᱼᱚᱭ ᱟᱨ ᱢᱤᱫᱴᱮᱱ ᱢᱟᱱᱚᱛᱟᱱ ᱫᱟ ᱢᱮᱱᱟᱜ᱾ ᱱᱤᱛ ᱜᱮ ᱧᱮᱞᱚᱜ ᱠᱟᱱᱟ᱾ ᱟᱥᱟᱢ᱾ ᱱᱚᱛᱮ ᱫᱚ ᱠᱟᱱᱟ, ᱧᱮᱞ ᱫᱟᱲᱮᱭᱟᱜ ᱠᱟᱱᱟ ᱯᱮ, ᱦᱟᱱᱛᱮ ᱦᱚᱲ ᱵᱷᱤᱲ ᱜᱮᱭᱟ᱾ ᱩᱫᱟᱞᱜᱩᱲᱤ ᱥᱴᱮᱥᱚᱱ ᱠᱷᱚᱡ ᱯᱷᱮᱰ ᱠᱟᱛᱮ ᱦᱚᱸᱜᱼᱚᱭ ᱱᱚᱛᱮ ᱪᱟᱞᱟᱣ ᱦᱩᱭᱩᱜ ᱠᱟᱱᱟ᱾ ᱱᱚᱜᱼᱚᱭ ᱱᱤᱛᱚᱜ ᱫᱚ ᱟᱥᱟᱢ ᱞᱮ ᱛᱤᱭᱳᱜ ᱠᱮᱫᱟ᱾ ᱟᱨ ᱱᱚᱜᱼᱚᱭ ᱩᱱᱤ ᱯᱮᱲᱟ ᱦᱚᱲᱟᱜ ᱚᱲᱟᱜ, ᱚᱠᱚᱭ ᱫᱚ ᱵᱮᱱᱡᱟᱢᱤᱱ ᱥᱚᱨᱮᱱ᱾ ᱟᱫᱚ ᱚᱲᱟᱜ ᱠᱚ ᱛᱷᱚᱲᱟᱧ ᱧᱮᱞ ᱦᱚᱪᱚ ᱵᱚᱱᱟ᱾ ᱱᱚᱜᱼᱚ ᱱᱚᱝᱠᱟ ᱦᱟᱱᱠᱤᱱ ᱵᱟᱨ ᱦᱚᱲ ᱯᱮᱲᱟ ᱦᱚᱲ᱾ ᱟᱨᱦᱚᱸ ᱱᱚᱛᱮ ᱢᱮᱱᱟᱜ ᱠᱚᱣᱟ᱾ ᱱᱚᱜᱼᱚᱭ ᱱᱚᱰᱮ᱾ ᱢᱟᱥᱮ ᱫᱟ, ᱟᱵᱮᱱ ᱞᱟᱹᱭ ᱵᱮᱱ᱾ ᱡᱚᱦᱟᱨ ᱜᱮ᱾ ᱡᱚᱦᱟᱨ ᱜᱮ᱾ ᱧᱮᱧᱮᱞᱤᱭᱟᱹ ᱠᱚ᱾ ᱡᱚᱦᱟᱨ᱾ ᱛᱤᱭᱟᱹᱜ ᱠᱮᱫᱟᱞᱮ ᱱᱤᱛᱚᱜ ᱫᱚ᱾ ᱟᱫᱚ ᱱᱚᱰᱮ ᱜᱮ ᱵᱷᱤᱰᱤᱭᱳ ᱫᱚᱧ ᱢᱩᱪᱟᱹᱫ ᱛᱟᱵᱚᱱᱟ᱾ ᱢᱟ ᱥᱟᱱᱟᱢ ᱠᱚ ᱡᱚᱦᱟᱨ᱾